ᱦᱟᱹᱛᱤ ᱞᱮᱠᱟᱱ ᱥᱚᱨᱦᱟᱭ ᱫᱤᱱ ᱨᱮ ᱵᱟᱨᱭᱟ ᱟᱛᱳ ᱨᱮᱭᱟᱜ ᱨᱤᱯᱳᱨᱴ ᱤᱧ ᱞᱟᱹᱭ ᱟᱯᱮ ᱛᱟᱵᱚᱱᱟ᱾ ᱢᱤᱫᱴᱮᱱ ᱟᱛᱳ ᱨᱮ ᱰᱤᱡᱮ ᱪᱤᱠᱟᱛᱮ ᱦᱮᱡ ᱮᱱᱟ ᱟᱨ ᱢᱤᱫᱴᱟᱝ ᱟᱛᱳ ᱨᱮ ᱛᱩᱢᱫᱟᱜ ᱴᱟᱢᱟᱠ ᱛᱟᱦᱮᱱ ᱛᱩᱞᱩᱡ ᱨᱩᱨᱩ ᱦᱚᱲ ᱵᱟᱹᱱᱩᱜ ᱠᱚᱣᱟ᱾ ᱱᱚᱣᱟ ᱜᱮᱵᱚᱱ ᱵᱟᱰᱟᱭᱟ ᱛᱮᱦᱮᱧᱟᱜ ᱱᱚᱣᱟ ᱥᱚᱨᱦᱟᱭ ᱫᱤᱱ ᱨᱮ ᱱᱚᱜᱼᱚ ᱱᱚᱝᱠᱟᱱᱟᱜ ᱠᱟᱱᱰ ᱤᱫᱤ ᱠᱟᱛᱮ ᱵᱟᱨᱭᱟ ᱟᱛᱳ ᱨᱮᱭᱟᱜ ᱨᱤᱯᱳᱨᱴ᱾ ᱯᱳᱭᱞᱳ ᱫᱚ ᱡᱟᱦᱟᱸ ᱫᱚ ᱦᱩᱭᱩᱜ ᱠᱟᱱᱟ ᱯᱟᱱᱤᱠᱷᱟᱣᱟ ᱟᱛᱳ ᱨᱮᱭᱟᱜ ᱧᱩᱛᱩᱢ, ᱡᱟᱦᱟᱸ ᱫᱚ ᱤᱥᱞᱟᱢᱯᱩᱨ ᱵᱞᱚᱠ ᱟᱱᱰᱟᱨ ᱨᱮ ᱢᱮᱱᱟᱜᱼᱟ, ᱩᱛᱛᱚᱨ ᱫᱤᱱᱟᱡᱽᱯᱩᱨ ᱰᱤᱥᱴᱨᱤᱠᱴ ᱟᱨ ᱯᱚᱪᱷᱤᱢ ᱵᱟᱝᱜᱟᱞ ᱨᱮ ᱢᱮᱱᱟᱜᱼᱟ᱾ ᱛᱚ ᱚᱱᱟ ᱟᱛᱳ ᱨᱮ ᱡᱚᱠᱷᱚᱱ 5:30 ᱵᱟᱡᱟᱣ ᱠᱟᱱ ᱛᱟᱦᱮᱱᱟ, ᱤᱧ ᱚᱠᱛᱮᱧ ᱥᱮᱴᱮᱨ ᱮᱱᱟ ᱟᱨ ᱪᱟᱞᱟᱣ ᱮᱱᱟ ᱡᱮ ᱚᱸᱰᱮ ᱪᱮᱫ ᱠᱚ ᱦᱚᱲ ᱪᱮᱫ ᱞᱮᱠᱟ ᱥᱚᱨᱦᱟᱭ ᱠᱚ ᱢᱟᱱᱟᱣᱮᱫ ᱵᱟᱛᱟᱣᱮᱫ ᱠᱟᱱᱟ᱾ ᱢᱮᱱᱠᱷᱟᱱ ᱩᱱ ᱚᱠᱛᱮᱧ ᱧᱮᱞᱮᱫ ᱠᱚᱣᱟ ᱟᱹᱰᱤ ᱥᱟᱸᱜᱮ ᱜᱚᱴᱟ ᱟᱛᱳ ᱨᱮᱱ ᱠᱩᱲᱤ ᱠᱚᱲᱟ, ᱵᱟᱹᱦᱩ ᱠᱩᱲᱤ ᱠᱚ ᱟᱨᱦᱚᱸ ᱜᱚᱜᱚ ᱠᱚ ᱛᱟᱠᱚ ᱮᱱᱮᱡ ᱠᱚ ᱥᱟᱵ ᱠᱟᱱᱟ ᱠᱚ, ᱮᱱᱮᱡᱚᱜ ᱠᱟᱱᱟ ᱠᱚ, ᱨᱟᱹᱥᱠᱟᱹᱭᱮᱫᱼᱟ ᱠᱚ᱾ ᱢᱮᱱᱠᱷᱟᱱ ᱛᱩᱢᱫᱟᱜ ᱵᱟᱹᱱᱩᱜᱼᱟ, ᱛᱩᱢᱫᱟᱜ ᱵᱟᱹᱱᱩᱜᱼᱟ, ᱠᱷᱟᱹᱞᱤ ᱴᱟᱢᱟᱠ, ᱨᱟᱜᱽᱲᱟ ᱟᱨ ᱰᱷᱚᱞ ᱞᱮᱠᱟᱱᱟᱜ ᱢᱤᱫᱴᱟᱝ, ᱚᱱᱟ ᱛᱮᱠᱚ ᱮᱱᱮᱡᱚᱜ ᱠᱟᱱᱟ᱾ ᱟᱹᱰᱤ ᱦᱟᱦᱟᱲᱟᱜ ᱨᱮᱭᱟᱜ ᱥᱮ ᱵᱟᱝ? ᱟᱫᱚᱧ ᱠᱩᱞᱤ ᱠᱮᱫ ᱠᱚ ᱠᱷᱟᱱ ᱡᱚᱜᱽ ᱢᱟᱹᱡᱷᱤ ᱚᱸᱰᱮᱱᱤᱡ ᱟᱹᱰᱤ ᱢᱚᱡᱽ, ᱤᱧ ᱥᱚᱸᱜᱮ ᱟᱹᱰᱤ ᱢᱚᱡᱽ ᱮ ᱵᱤᱦᱮᱵᱽ ᱠᱮᱜᱼᱟᱭ᱾ ᱤᱧ ᱦᱚᱸ ᱢᱩᱪᱟᱹᱫ ᱨᱮ ᱛᱩᱢᱫᱟᱜ ᱤᱧ ᱠᱚᱭ ᱠᱮᱫ ᱠᱚᱣᱟ, ᱨᱩ ᱠᱤᱫᱟᱹᱧ, ᱯᱮᱭᱟ ᱯᱩᱱᱭᱟ ᱟᱠᱷᱲᱟ, ᱯᱮᱭᱟ ᱯᱩᱱᱭᱟ ᱚᱲᱟᱜ ᱨᱮᱧ ᱨᱩ ᱠᱤᱫᱟᱹᱧ, ᱪᱷᱚᱴᱤ ᱚᱲᱟᱜ ᱨᱮᱧ ᱨᱩ ᱠᱤᱫᱟᱹᱧ᱾ ᱛᱚ ᱟᱹᱰᱤ ᱵᱮᱥ ᱤᱧ ᱵᱩᱡᱷᱟᱹᱣ ᱠᱮᱫᱮᱭᱟ ᱚᱸᱰᱮᱱᱤᱡ ᱡᱚᱜᱽ ᱢᱟᱹᱡᱷᱤ᱾ ᱛᱚ ᱱᱚᱜᱼᱚᱭ ᱩᱱᱤ ᱞᱟᱹᱭᱮᱜᱼᱟ ᱥᱮ ᱩᱱᱠᱩ ᱠᱩᱞᱤ ᱠᱟᱛᱮᱧ ᱞᱟᱹᱭ ᱵᱟᱰᱟᱭ ᱠᱤᱫᱟᱹᱧ ᱡᱮ ᱢᱟᱹᱫᱟᱹᱲᱤᱭᱟᱹ ᱠᱚ ᱛᱟᱦᱮᱸ ᱠᱟᱱ ᱜᱮᱭᱟ, ᱢᱟᱹᱫᱟᱹᱲᱤᱭᱟᱹ ᱠᱚ ᱛᱟᱦᱮᱸ ᱠᱟᱱ ᱜᱮᱭᱟ᱾ ᱟᱨ ᱩᱱᱠᱩ ᱫᱚ ᱡᱚᱠᱷᱚᱱ 1ᱴᱟ 2ᱴᱟ ᱥᱚᱢᱚᱭ ᱠᱷᱚᱱ ᱮᱱᱮᱡ ᱠᱚ ᱫᱷᱩᱨᱟᱹᱣ ᱱᱟᱠᱚ, ᱛᱚ ᱩᱱ ᱚᱠᱛᱚ ᱠᱷᱚᱱ ᱜᱮ ᱢᱟᱹᱫᱟᱹᱲᱤᱭᱟᱹ ᱠᱚ ᱛᱟᱦᱮᱸ ᱠᱟᱱᱟ᱾ ᱡᱚᱠᱷᱚᱱ ᱢᱤᱫᱴᱮᱡ ᱚᱲᱟᱜ ᱠᱚ ᱪᱟᱞᱟᱜ ᱠᱟᱱᱟ, ᱢᱤᱫ ᱜᱤᱞᱟᱹᱥ ᱛᱮ, ᱵᱟᱹᱴᱤ ᱛᱮ ᱦᱟᱺᱰᱤ ᱫᱚᱡᱟ ᱟᱨ ᱫᱟᱱᱟ ᱱᱚᱝᱠᱟ ᱠᱚ ᱮᱢᱟ ᱠᱚ ᱠᱟᱱᱟ, ᱧᱩ ᱧᱩ ᱛᱮᱜᱮ, ᱧᱩ ᱧᱩ ᱛᱮᱜᱮ ᱠᱚ ᱵᱩᱞ ᱮᱱᱟ ᱠᱚ᱾ ᱢᱮᱱᱠᱷᱟᱱ ᱚᱨᱫᱷᱮᱠᱴᱤ ᱟᱛᱳ, ᱚᱲᱟᱜ, ᱚᱨᱫᱷᱮᱠ ᱚᱲᱟᱜ ᱮᱱᱮᱡ ᱮᱱᱮᱡ ᱛᱮᱜᱮ ᱢᱟᱹᱫᱟᱹᱲᱤᱭᱟᱹ ᱠᱚ ᱵᱩᱞ ᱪᱟᱵᱟᱭᱮᱱᱟ ᱠᱚ ᱟᱨ ᱢᱟᱹᱫᱟᱹᱲᱤᱭᱟᱹ ᱠᱚ ᱟᱫ ᱪᱟᱵᱟᱭᱮᱱᱟ᱾ ᱛᱚ ᱚᱱᱠᱟ ᱞᱮᱠᱟᱛᱮ ᱱᱩᱠᱤᱱ ᱛᱩᱢᱫᱟᱜ ᱨᱩᱨᱩ ᱠᱤᱱ, ᱩᱱᱠᱤᱱ ᱠᱤᱱ ᱞᱟᱸᱜᱟᱭᱮᱱ ᱠᱷᱟᱱ ᱟᱨ ᱨᱩᱨᱩ ᱵᱟᱰᱟᱭ ᱦᱚᱲ ᱢᱟ ᱵᱟᱹᱱᱩᱜ ᱠᱚ, ᱠᱚᱲᱟ ᱠᱚ ᱢᱮᱱᱟᱜ ᱠᱚᱜᱮᱭᱟ, ᱠᱚᱲᱟ ᱠᱚ ᱢᱮᱱᱟᱜ ᱠᱚᱜᱮᱭᱟ, ᱢᱮᱱᱠᱷᱟᱱ ᱩᱱᱠᱩ ᱨᱩᱨᱩ ᱵᱟᱠᱚ ᱵᱟᱰᱟᱭᱟ, ᱛᱩᱢᱫᱟᱜ ᱨᱩᱨᱩ ᱵᱟᱠᱚ ᱵᱟᱰᱟᱭᱟ, ᱚᱠᱚᱭ ᱴᱟᱢᱟᱠ ᱨᱩᱨᱩ ᱵᱟᱠᱚ ᱵᱟᱰᱟᱭᱟ᱾ ᱛᱚ ᱡᱟᱭᱦᱳᱠ, ᱱᱤᱝᱠᱟ ᱛᱮᱜᱮ ᱟᱫᱚ ᱴᱟᱢᱟᱠ ᱛᱮ, ᱨᱟᱜᱽᱲᱟ ᱛᱮ ᱟᱨ ᱚᱱᱟ ᱰᱷᱚᱞ ᱞᱮᱠᱟᱱᱟᱜ ᱢᱤᱫᱴᱮᱱ, ᱚᱱᱟ ᱛᱮᱜᱮ ᱠᱚ ᱮᱱᱮᱡ ᱮᱱᱟ᱾ ᱟᱫᱚ ᱟᱹᱰᱤ ᱵᱮᱥ, ᱮᱱᱛᱮ ᱨᱮᱦᱚᱸ ᱢᱮᱱᱠᱷᱟᱱ ᱠᱚ ᱮᱱᱮᱡ ᱮᱱᱟ, ᱨᱟᱹᱥᱠᱟᱹ ᱢᱟ ᱟᱹᱰᱤ ᱟᱸᱴ ᱡᱚᱛᱚ ᱦᱚᱲᱟᱜ ᱜᱮ, ᱡᱚᱛᱚ ᱟᱛᱳ ᱨᱮᱱ ᱜᱮ, ᱢᱮᱱᱠᱷᱟᱱ ᱚᱸᱰᱮᱱ ᱠᱚ ᱥᱚᱨᱦᱟᱭ ᱫᱚ ᱚᱱᱠᱟ ᱠᱚ ᱢᱟᱱᱟᱣ ᱠᱮᱫᱟ᱾ ᱛᱚ ᱚᱱᱟᱛᱮ ᱡᱩᱣᱟᱹᱱ ᱠᱚᱧ ᱢᱮᱱᱟ ᱡᱮ ᱟᱯᱮ ᱛᱩᱢᱫᱟᱜ ᱴᱟᱢᱟᱠ ᱨᱩ ᱪᱮᱫ ᱛᱟᱵᱚᱱ ᱯᱮ, ᱟᱨ ᱢᱟᱹᱫᱟᱹᱲᱤᱭᱟᱹ ᱚᱠᱛᱮ ᱥᱮ ᱵᱟᱝ ᱡᱟᱦᱟᱸᱭ ᱨᱩᱨᱩ ᱠᱚ ᱩᱱᱟᱹᱜ ᱜᱟᱱ ᱟᱞᱚᱯᱮ ᱧᱩᱭ ᱛᱟᱵᱚᱱᱟ ᱡᱮ ᱟᱵᱚ ᱟᱨ ᱛᱩᱢᱫᱟᱜ ᱴᱟᱢᱟᱠ ᱜᱚᱜ ᱨᱮᱭᱟᱜ ᱥᱮ ᱨᱩ ᱨᱮᱭᱟᱜ ᱫᱟᱲᱮ ᱵᱟᱝ ᱛᱟᱦᱮᱱ ᱛᱟᱵᱚᱱ᱾ ᱟᱨ ᱢᱤᱫᱴᱟᱝ ᱟᱛᱳ ᱨᱮ ᱰᱤᱡᱮ ᱪᱤᱠᱟᱛᱮ ᱦᱮᱡ ᱮᱱᱟ? ᱰᱤᱡᱮ ᱫᱚ ᱚᱱᱟ ᱟᱛᱳ ᱨᱮᱭᱟᱜ ᱧᱩᱛᱩᱢ ᱫᱚ ᱵᱟᱹᱧ ᱞᱟᱹᱭᱟ, ᱵᱟᱹᱧ ᱞᱟᱹᱭᱟ, ᱤᱥᱞᱟᱢᱯᱩᱨ ᱴᱚᱴᱷᱟ ᱨᱮᱜᱮ ᱢᱮᱱᱟᱜᱼᱟ, ᱟᱰᱮ ᱯᱟᱥᱮ ᱨᱮᱜᱮ ᱢᱮᱱᱟᱜᱼᱟ᱾ ᱛᱚ ᱚᱱᱟ ᱟᱛᱳ ᱨᱮ ᱪᱮᱫ ᱞᱮᱠᱟᱭᱮᱱᱟ, ᱠᱷᱟᱹᱞᱤ ᱠᱩᱲᱤ ᱠᱚ ᱢᱤᱞᱟᱹᱣ ᱠᱟᱛᱮ ᱴᱟᱠᱟ ᱯᱚᱭᱥᱟ ᱠᱚ ᱡᱚᱜᱟᱲ ᱠᱮᱫᱟ, ᱴᱟᱠᱟ ᱯᱚᱭᱥᱟ ᱠᱚ ᱡᱚᱜᱟᱲ ᱠᱮᱫᱟ ᱠᱚ ᱟᱨ ᱢᱤᱫᱴᱷᱮᱡ ᱠᱚ ᱡᱟᱣᱨᱟ ᱠᱮᱫᱟ ᱠᱚ ᱟᱨ ᱢᱚᱴᱟᱢᱩᱴᱤ ᱠᱟᱨᱤᱵ ᱠᱟᱨᱤᱵ 1700 ᱴᱟᱠᱟ ᱞᱮᱠᱟ ᱨᱟᱠᱟᱵ ᱮᱱ ᱛᱟᱠᱚᱣᱟ᱾ ᱰᱤᱡᱮ ᱵᱷᱟᱲᱟ ᱨᱮᱭᱟᱜ ᱫᱩᱭ ᱱᱟᱭᱤᱴ 2000 ᱴᱟᱠᱟ ᱠᱚ ᱦᱟᱛᱟᱣᱟ᱾ ᱛᱚ ᱱᱚᱣᱟ ᱫᱚ ᱠᱷᱟᱹᱞᱤ ᱠᱩᱲᱤ ᱠᱩᱲᱤ ᱠᱚᱣᱟᱜ ᱴᱟᱠᱟ ᱜᱮ᱾ ᱟᱫᱚ ᱩᱱᱠᱩ ᱠᱩᱲᱤ ᱠᱚ ᱪᱮᱫᱟᱜ ᱠᱚ ᱰᱤᱡᱮ ᱠᱚ ᱟᱹᱜᱩ ᱠᱮᱫᱟ, ᱚᱱᱟ ᱱᱟᱥᱮᱭᱟᱜ ᱞᱟᱹᱭ ᱯᱮ ᱠᱟᱱ ᱛᱟᱵᱚᱱᱟ᱾ ᱡᱮ ᱩᱱᱠᱩ ᱠᱚᱨᱮᱱ ᱡᱟᱦᱟᱸᱭ ᱵᱚᱭᱯᱷᱨᱮᱱᱰ ᱢᱮᱱᱟᱜ ᱠᱚᱣᱟ, ᱩᱱᱠᱩ ᱵᱚᱭᱯᱷᱨᱮᱱᱰ ᱠᱚ ᱡᱷᱚᱛᱚ ᱠᱚ ᱠᱚᱞ ᱟᱫ ᱠᱚ ᱛᱟᱵᱚᱱᱟ, ᱠᱚᱞ ᱟᱫ ᱠᱚᱣᱟ ᱠᱚ, ᱟᱨ ᱚᱱᱟ ᱰᱤᱡᱮ ᱮᱱᱮᱡ ᱞᱟᱹᱜᱤᱫ ᱠᱚ ᱦᱮᱡ ᱮᱱᱟ᱾ ᱠᱤᱱᱛᱩ ᱚᱱᱟ ᱟᱛᱳ ᱨᱮ ᱛᱩᱢᱫᱟᱜ ᱴᱟᱢᱟᱠ ᱛᱮᱫᱚ ᱵᱟᱠᱚ ᱮᱱᱮᱡ ᱞᱮᱱᱟ᱾ ᱱᱤᱭᱟᱹ ᱢᱤᱫᱴᱮᱱ ᱦᱩᱫᱤᱥ ᱠᱚᱜ ᱯᱮ᱾ ᱟᱨ ᱩᱱᱠᱩ ᱠᱩᱲᱤ ᱜᱤᱫᱽᱨᱟᱹᱣᱟᱜ ᱜᱩᱱᱟᱹᱱ ᱪᱤᱱᱛᱟᱹ ᱦᱚᱸ ᱧᱮᱞ ᱛᱟᱠᱚ ᱯᱮ, ᱡᱮ ᱚᱱᱟ ᱰᱤᱡᱮ ᱠᱚ ᱟᱹᱜᱩᱭᱟ, ᱤᱱᱟᱹᱠᱷᱟᱱ ᱵᱚᱭᱯᱷᱨᱮᱱᱰ ᱠᱚ ᱦᱤᱡᱩᱜ ᱛᱟᱠᱚᱣᱟ᱾ ᱟᱨ ᱡᱟᱭᱦᱳᱠ, ᱤᱧ ᱵᱟᱹᱧ ᱢᱮᱱᱫᱟ ᱡᱮ ᱥᱟᱱᱛᱟᱲ ᱠᱩᱲᱤ ᱜᱤᱫᱽᱨᱟᱹ ᱵᱟᱠᱚ ᱫᱩᱞᱟᱹᱲᱚᱜᱼᱟ, ᱟᱞᱚᱯᱮ ᱫᱩᱞᱟᱹᱲᱚᱜᱼᱟ᱾ ᱟᱨᱮ, ᱥᱟᱱᱛᱟᱲ ᱠᱩᱲᱤ ᱜᱤᱫᱽᱨᱟᱹ ᱥᱟᱱᱛᱟᱲ ᱠᱚᱲᱟ ᱥᱚᱸᱜᱮ ᱵᱟᱭ ᱫᱩᱞᱟᱹᱲᱚᱜᱼᱟ, ᱚᱱᱟ ᱫᱚ ᱠᱟᱛᱷᱟ ᱫᱚ ᱵᱟᱝ ᱠᱟᱱᱟ᱾ ᱫᱩᱞᱟᱹᱲᱚᱜ ᱞᱟᱹᱠᱛᱤ ᱠᱟᱱ ᱜᱮᱭᱟ, ᱫᱩᱞᱟᱹᱲᱚᱜ ᱯᱮ᱾ ᱢᱮᱱᱠᱷᱟᱱ ᱥᱟᱶᱛᱟ ᱥᱚᱢᱟᱡᱽ ᱫᱤᱥᱟᱹ ᱠᱟᱛᱮ ᱦᱚᱸ ᱛᱚ, ᱟᱵᱚᱣᱟᱜ ᱨᱤᱛᱤ ᱨᱮᱣᱟᱡᱽ ᱫᱤᱥᱟᱹ ᱠᱟᱛᱮ ᱦᱚᱸ ᱛᱚ, ᱚᱱᱟ ᱵᱟᱝ ᱟᱫᱚᱜ ᱞᱮᱠᱟ, ᱚᱱᱟ ᱦᱚᱸ ᱠᱩᱨᱩᱢᱩᱴᱩᱭ ᱯᱮ, ᱫᱩᱞᱟᱹᱲᱚᱜ ᱯᱮ᱾ ᱢᱮᱱᱠᱷᱟᱱ ᱤᱧᱟᱹᱜ ᱢᱮᱱ ᱨᱮᱫᱚ ᱟᱵᱚᱣᱟᱜ ᱨᱮᱣᱟᱡᱽ ᱦᱚᱸ ᱫᱤᱥᱟᱹᱭ ᱛᱟᱵᱚᱱ ᱯᱮ᱾ ᱫᱩᱞᱟᱹᱲ ᱥᱚᱸᱜᱮ ᱥᱚᱸᱜᱮ ᱛᱮ ᱟᱯᱮ ᱡᱟᱶᱟᱭᱚᱜ ᱞᱟᱜᱟᱣ ᱯᱮᱭᱟ, ᱡᱟᱶᱟᱭ ᱯᱮᱭᱟ ᱠᱚ, ᱥᱮ ᱟᱯᱮ ᱦᱚᱸ ᱟᱯᱮ ᱯᱮ ᱧᱟᱢᱮᱫ ᱠᱚᱣᱟ, ᱫᱩᱞᱟᱹᱲᱚᱜ ᱯᱮ᱾ ᱱᱚᱣᱟ ᱛᱮᱦᱮᱧᱟᱜ ᱫᱤᱱ ᱨᱮ ᱠᱟᱞᱪᱟᱨ ᱵᱮᱱᱟᱣ ᱪᱟᱵᱟᱣ ᱠᱟᱱᱟ᱾ ᱢᱮᱱᱠᱷᱟᱱ ᱮᱱᱮᱡ ᱥᱮᱨᱮᱧ ᱠᱟᱞᱪᱟᱨ ᱱᱤᱭᱟᱹ ᱠᱚᱦᱚᱸ ᱟᱯᱮ ᱥᱟᱵ ᱫᱚᱦᱚ ᱨᱮᱭᱟᱜ ᱠᱟᱹᱢᱤ ᱠᱟᱱ ᱛᱟᱯᱮᱭᱟ ᱠᱩᱲᱤ ᱠᱚᱲᱟ ᱠᱚ᱾ ᱛᱚ ᱚᱱᱟ ᱟᱛᱳ ᱨᱮ ᱛᱩᱢᱫᱟᱜ ᱴᱟᱢᱟᱠ ᱛᱮ ᱮᱱᱮᱡ ᱵᱟᱝ ᱦᱩᱭ ᱞᱮᱱᱟ, ᱰᱤᱡᱮ ᱵᱟᱨ ᱧᱤᱫᱟᱹ ᱠᱚ ᱫᱚᱦᱚ ᱠᱮᱫᱟ ᱠᱚ᱾ ᱟᱨ ᱱᱚᱝᱠᱟ ᱠᱟᱛᱮ ᱜᱮ ᱰᱤᱡᱮ ᱦᱮᱡ ᱞᱮᱱᱟ ᱚᱱᱟ ᱟᱛᱳ ᱨᱮ᱾ ᱛᱚ ᱵᱮᱥ, ᱱᱮᱜᱼᱮ ᱱᱤᱭᱟᱹ ᱠᱚᱜᱮ ᱵᱟᱰᱟᱭ ᱦᱚᱪᱚ ᱨᱮᱭᱟᱜ ᱨᱤᱯᱳᱨᱴ ᱟᱯᱮ ᱴᱷᱮᱱ᱾ ᱟᱫᱚ ᱱᱤᱭᱟᱹ ᱨᱤᱯᱳᱨᱴ ᱪᱮᱫ ᱞᱮᱠᱟ ᱯᱮ ᱵᱩᱡᱷᱟᱹᱣ ᱠᱮᱫᱟ? ᱵᱮᱥ ᱯᱮ ᱵᱩᱡᱷᱟᱹᱣ ᱠᱮᱫ ᱠᱷᱟᱱ ᱟᱯᱮ ᱞᱟᱭᱤᱠ ᱟᱜ ᱯᱮ ᱟᱨ ᱥᱮᱭᱟᱨ ᱯᱮ ᱱᱤᱭᱟᱹ ᱵᱷᱤᱰᱤᱭᱳ, ᱛᱟᱠᱤ ᱠᱚ ᱵᱩᱡᱷᱟᱹᱣ ᱫᱟᱲᱮᱭᱟᱜᱼᱟ ᱱᱤᱭᱟᱹ ᱟᱛᱳ ᱨᱮᱭᱟᱜ, ᱵᱟᱨᱭᱟ ᱟᱛᱳ ᱨᱮᱭᱟᱜ ᱨᱤᱯᱳᱨᱴ ᱤᱧ ᱞᱟᱹᱭ ᱠᱮᱫᱟ᱾ ᱛᱚ ᱮᱴᱟᱜ ᱟᱛᱳ ᱨᱮᱭᱟᱜ ᱨᱤᱯᱳᱨᱴ ᱪᱮᱫ ᱞᱮᱠᱟ ᱟᱯᱮ ᱠᱚᱢᱮᱱᱴ ᱨᱮ ᱚᱞ ᱯᱮ, ᱟᱯᱮ ᱟᱛᱳ ᱨᱮᱭᱟᱜ ᱦᱚᱸ ᱪᱮᱫ ᱞᱮᱠᱟ ᱥᱚᱨᱦᱟᱭ ᱢᱟᱱᱟᱣ ᱵᱟᱛᱟᱣ ᱦᱩᱭᱱᱟ, ᱚᱱᱟ ᱠᱚᱢᱮᱱᱴ ᱥᱮᱠᱥᱚᱱ ᱨᱮ ᱚᱞ ᱯᱮ᱾ ᱱᱟᱣᱟ ᱜᱮ ᱠᱷᱟᱱ ᱯᱮ ᱥᱟᱵᱥᱠᱨᱟᱭᱤᱵ ᱠᱟᱜ ᱯᱮ᱾